ᱛᱚ ᱥᱟᱱᱟᱢ ᱠᱚ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱤᱧ ᱛᱟᱵᱚᱱ ᱫᱚ ᱱᱟᱦᱟᱜ ᱨᱚᱵᱤ ᱢᱟᱱᱰᱤ, ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚ ᱫᱚ ᱦᱩᱭᱩᱜ ᱠᱟᱱᱟ 17 ᱚᱠᱴᱳᱵᱚᱨ 2025, ᱟᱨ ᱛᱮᱦᱮᱧ ᱱᱟᱦᱟᱜ ᱟᱞᱮ ᱛᱤᱞᱠᱟᱹ ᱵᱟᱵᱟ ᱚᱯᱮᱨᱟ 9 ᱫᱤᱱ ᱨᱮᱱᱟᱜ ᱪᱮᱱ ᱨᱮ ᱡᱟᱛᱨᱟ ᱯᱨᱳᱜᱨᱟᱢ ᱮ ᱩᱰᱩᱠᱚᱜᱼᱟ, ᱦᱮᱸ ᱪᱮ? ᱯᱩᱨᱟᱹ ᱠᱚᱱᱴᱤᱱᱤᱭᱩ 18, 19, 20, 21, 22, 23, 24, 25, 26, ᱴᱳᱴᱟᱞ ᱱᱚᱴᱤ ᱱᱟᱦᱟᱜ, ᱦᱮᱸ ᱪᱮ? ᱟᱨ ᱛᱟᱵᱚᱱ ᱱᱤᱛᱚᱜ ᱫᱚ ᱱᱟᱦᱟᱜ ᱥᱮᱛᱟᱜ ᱠᱟᱱ ᱜᱮᱭᱟ ᱱᱟᱦᱟᱜ, ᱟᱫᱚ ᱛᱤᱨᱮ ᱱᱟᱦᱟᱜ ᱤᱧ ᱩᱰᱩᱠᱚᱜ ᱠᱟᱱ ᱛᱟᱵᱚᱣᱟ, ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱛᱤᱨᱤᱧ ᱥᱮᱴᱮᱨᱚᱜ ᱠᱟᱱᱟ, ᱦᱮᱸ ᱪᱮ? ᱟᱨ ᱦᱟᱱᱛᱮ ᱱᱟᱦᱟᱜ ᱯᱚᱱᱰᱤᱛ ᱵᱟᱹᱵᱩᱭ ᱯᱷᱳᱱ ᱞᱮᱜᱼᱟ ᱡᱮ ᱵᱟᱨᱤᱯᱟᱫᱟ ᱨᱮ ᱥᱮᱴᱮᱨ ᱠᱟᱛᱮ ᱧᱟᱯᱟᱢ ᱠᱟᱛᱮ ᱚᱸᱰᱮ ᱯᱚᱱᱰᱤᱛ ᱵᱟᱹᱵᱩ ᱛᱮ ᱞᱤᱧ ᱱᱟᱦᱟᱜ ᱞᱤᱧ ᱪᱟᱞᱟᱜᱼᱟ᱾ ᱴᱷᱤᱠ ᱜᱮᱭᱟ ᱛᱟᱵᱚᱱ, ᱤᱧ ᱱᱤᱛᱚᱜ ᱤᱧ ᱨᱮᱰᱤ ᱵᱟᱲᱟᱜ ᱠᱟᱱᱟ ᱛᱟᱵᱚᱱ᱾ ᱟᱫᱚ ᱛᱟᱵᱚᱱ ᱵᱷᱚᱲᱡᱟ ᱫᱚ ᱱᱟᱦᱟᱜ ᱯᱩᱨᱟᱹ ᱫᱟᱹᱲ ᱟᱛᱮ ᱡᱚᱢᱮᱜᱼᱟᱭ᱾ ᱦᱚᱞᱟ ᱜᱮᱰᱮ ᱞᱮ ᱜᱚᱡ ᱞᱮᱫᱮᱭᱟ, ᱟᱫᱚ ᱚᱱᱟ ᱫᱚ ᱱᱟᱦᱟᱜ ᱵᱟᱹᱧ ᱫᱮᱠᱷᱟᱣᱟᱫ ᱯᱮᱭᱟ, ᱦᱮᱸ ᱪᱮ? ᱟᱫᱚ ᱦᱚᱞᱟ ᱱᱟᱜ ᱥᱟᱨᱮᱡ ᱡᱤᱞ ᱱᱟᱦᱟᱜ ᱛᱮᱦᱮᱧ ᱫᱚ ᱵᱷᱚᱲᱡᱟ ᱛᱟᱞᱮ ᱡᱚᱢᱮᱜᱼᱟ᱾ ᱢᱟᱥᱮ ᱵᱷᱚᱲᱡᱟ, ᱪᱮᱫ ᱞᱮᱠᱟ ᱵᱤᱱ ᱡᱚᱢᱮᱜᱼᱟ? ᱪᱮᱫ ᱞᱮᱠᱟ ᱫᱟᱹᱲ ᱟᱛᱮ ᱵᱤᱱ ᱡᱚᱢᱮᱫ ᱫᱚ? ᱪᱮᱫ ᱞᱮᱠᱟ ᱫᱟᱹᱲ ᱟᱛᱮ ᱵᱤᱱ ᱡᱚᱢᱮᱫ ᱫᱚ? ᱚ ᱦᱚᱸ᱾ ᱚ, ᱚᱱᱠᱟ ᱵᱤᱱ ᱦᱤᱡᱩᱜᱼᱟ? ᱥᱤᱵᱤᱞ ᱠᱟᱱᱟ ᱥᱮ ᱵᱟᱝ? ᱛᱤᱱᱟᱹᱜ ᱡᱳᱨ ᱥᱤᱵᱤᱞᱟ? ᱟᱹᱰᱤ ᱡᱩᱱ᱾ ᱟᱹᱰᱤ ᱡᱩᱱ ᱥᱤᱵᱤᱞᱟ᱾ ᱫᱩᱲᱩᱵ ᱵᱤᱱ ᱱᱚᱰᱮ, ᱫᱩᱲᱩᱵ ᱠᱟᱛᱮ ᱵᱟᱵᱤᱱ ᱡᱚᱢᱟ ᱱᱚᱰᱮ? ᱱᱚᱰᱮ ᱫᱩᱲᱩᱵ ᱠᱟᱛᱮ ᱠᱚ ᱡᱚᱢᱟ ᱵᱷᱚᱲᱡᱟ᱾ ᱟᱨ ᱛᱟᱵᱚᱱ ᱱᱤᱛᱚᱜ ᱫᱚ ᱱᱟᱦᱟᱜ ᱵᱟᱡᱟᱨ ᱥᱮᱫ ᱠᱷᱚᱱᱟᱜ ᱦᱮᱡ ᱦᱩᱭ ᱠᱟᱱᱟ, ᱟᱨ ᱵᱟᱡᱟᱨ ᱠᱷᱚᱱᱟᱜ ᱱᱟᱦᱟᱜ ᱪᱮᱫ ᱠᱚ ᱟᱹᱜᱩ ᱦᱩᱭ ᱠᱟᱱᱟ, ᱢᱟᱱᱮ ᱱᱟᱦᱟᱜ ᱤᱧ ᱵᱟᱵᱟ ᱞᱟᱹᱜᱤᱫ, ᱢᱟᱱᱮ ᱛᱮᱦᱮᱧ ᱱᱟᱦᱟᱜ 17 ᱚᱠᱴᱳᱵᱚᱨ ᱱᱟᱦᱟᱜ ᱯᱨᱳᱜᱨᱟᱢ ᱞᱮ ᱩᱰᱩᱠᱚᱜ ᱠᱟᱱᱟ᱾ ᱚᱠᱴᱳᱵᱚᱨ ᱢᱟᱥᱚ ᱨᱮ ᱞᱚᱝ ᱯᱨᱳᱜᱨᱟᱢ ᱨᱮ ᱪᱟᱞᱟᱜ ᱠᱟᱱ ᱠᱷᱟᱹᱛᱤᱨ ᱵᱚᱱ ᱱᱟᱦᱟᱜ, ᱟᱫᱚ ᱛᱮᱦᱮᱧ ᱨᱮᱜᱮ ᱱᱟᱦᱟᱜ ᱵᱚᱱ ᱥᱚᱦᱨᱟᱭ ᱞᱟᱹᱜᱤᱫ ᱵᱚᱱ ᱟᱹᱜᱩ ᱦᱚᱴᱚ ᱟᱭ ᱠᱟᱱᱟ ᱵᱟᱵᱟ, ᱦᱮᱸ ᱪᱮ? ᱟᱫᱚ ᱥᱚᱦᱨᱟᱭ ᱨᱮ ᱱᱟᱦᱟᱜ ᱠᱚ ᱰᱷᱟᱭ ᱰᱷᱩᱭ ᱧᱚᱜᱟ ᱛᱚ, ᱟᱨ ᱞᱟᱭᱤᱴ ᱠᱚ ᱵᱤᱞᱤᱫ ᱵᱟᱞᱟᱫ ᱧᱚᱜᱟ ᱱᱟᱦᱟᱜ, ᱦᱮᱸ ᱪᱮ? ᱟᱫᱚ ᱚᱱᱟ ᱠᱷᱟᱹᱛᱤᱨ ᱱᱟᱦᱟᱜ ᱚᱱᱟ ᱠᱚ ᱟᱹᱜᱩ ᱦᱚᱴᱚ ᱦᱩᱭ ᱠᱟᱱᱟ᱾ ᱟᱨ ᱪᱮᱫ ᱠᱚ ᱱᱟᱦᱟᱜ ᱵᱚᱱ ᱟᱹᱜᱩ ᱦᱚᱴᱚ ᱠᱟᱣᱫᱮᱭᱟ, ᱚᱱᱟ ᱜᱮᱵᱚᱱ ᱧᱮᱞ ᱧᱚᱜᱟ ᱫᱮᱞᱟ᱾ ᱤᱧ ᱵᱟᱵᱟ ᱱᱟᱦᱟᱜ ᱟᱫᱚ ᱢᱤᱢᱤᱫᱴᱟᱝ ᱛᱮ ᱩᱰᱩᱠᱟᱭ ᱱᱟᱦᱟᱜ ᱟᱨᱮ ᱫᱮᱠᱷᱟᱣ ᱟᱵᱚᱣᱟ, ᱦᱮᱸ ᱪᱮ? ᱱᱚᱜᱼᱚ ᱱᱟ ᱞᱟᱭᱤᱴ ᱱᱟᱦᱟᱜ ᱞᱤᱧ ᱟᱹᱜᱩ ᱟᱫᱮᱭᱟ᱾ ᱱᱚᱣᱟ ᱫᱚ ᱪᱮᱫ ᱠᱚ ᱞᱟᱹᱭᱟ? ᱢᱤᱱᱤ ᱞᱮᱡᱟᱨ ᱞᱟᱭᱤᱴ᱾ ᱟᱫᱚ ᱱᱟᱦᱟᱜ ᱧᱤᱫᱟᱹ ᱢᱟ ᱱᱟᱦᱟᱜ ᱵᱟᱵᱚᱱ ᱛᱟᱦᱮᱱ ᱠᱟᱱᱟ, ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱣᱟ, ᱦᱮᱸ ᱪᱮ? ᱱᱚᱣᱟᱭ ᱦᱟᱛᱟᱣ ᱠᱮᱫ ᱛᱟᱵᱚᱣᱟ 430 ᱴᱟᱠᱟ᱾ ᱟᱨ ᱛᱟᱵᱚ ᱢᱮᱱᱟᱜᱼᱟ ᱱᱚᱣᱟ ᱨᱮᱫᱚ ᱱᱟᱦᱟᱜ ᱵᱟᱵᱮᱨ ᱞᱟᱭᱤᱴ, ᱵᱟᱪᱠᱚᱢ ᱵᱟᱵᱮᱨ ᱞᱟᱭᱤᱴ᱾ ᱱᱚᱣᱟ ᱨᱮᱱᱟᱜ ᱫᱟᱢ ᱦᱩᱭᱩᱜ ᱠᱟᱱᱟ 350 ᱴᱟᱠᱟ᱾ ᱱᱚᱣᱟ ᱞᱟᱭᱤᱴ ᱫᱚ ᱱᱟᱦᱟᱜ ᱱᱚᱜᱼᱚ ᱱᱚᱝᱠᱟᱱ ᱛᱟᱵᱚᱣᱟ᱾ ᱩᱰᱩᱠ ᱢᱮᱥᱮ ᱵᱟ, ᱥᱟᱸᱭ ᱥᱟᱸᱭ᱾ ᱱᱚᱣᱟ ᱫᱚ ᱪᱮᱫ ᱠᱟᱱᱟ? ᱤᱧ ᱵᱟᱠᱷᱨᱟ ᱦᱮᱰᱯᱷᱳᱱ᱾ ᱱᱚᱜᱼᱚᱭ ᱛᱟᱵᱚᱱ 90 ᱯᱷᱩᱴ ᱢᱮᱱᱟᱜᱼᱟ᱾ 30 ᱢᱤᱴᱟᱨ, 90 ᱯᱷᱩᱴ᱾ ᱩᱱᱟᱹᱜ ᱫᱟᱢᱤᱭᱟᱜ ᱮᱢ ᱦᱟᱛᱟᱣ ᱮᱱᱟ? ᱛᱟᱨᱯᱚᱨᱮ ᱱᱟᱦᱟᱜ ᱟᱨ ᱤᱧ ᱞᱟᱹᱜᱤᱫ ᱱᱟᱦᱟᱜ ᱱᱚᱜᱼᱚ ᱱᱟ ᱫᱚᱵᱚᱱ ᱦᱟᱛᱟᱣ ᱠᱮᱜᱼᱟ, ᱵᱳᱴ ᱨᱮᱱᱟᱜ ᱦᱮᱰᱯᱷᱳᱱ ᱠᱟᱱᱟ, ᱵᱞᱩᱴᱩᱛᱷ ᱦᱮᱰᱯᱷᱳᱱ᱾ ᱱᱚᱣᱟᱭ ᱦᱟᱛᱟᱣ ᱠᱮᱜᱼᱟ 900 ᱴᱟᱠᱟ᱾ ᱤᱧ ᱢᱤᱫᱴᱮᱱ ᱩᱰᱩᱠ ᱞᱟᱹᱜᱤᱫ ᱤᱧ ᱵᱟᱠᱷᱨᱟ᱾ ᱟᱨ ᱵᱟᱹᱦᱩ ᱱᱟᱦᱟᱜ ᱪᱮᱫ ᱩᱰᱩᱠ ᱠᱟᱱᱟ? ᱱᱚᱣᱟ ᱫᱚ ᱪᱮᱫ ᱠᱟᱱᱟ ᱭᱟ ᱚᱱᱟ ᱫᱚ? ᱱᱚᱜᱼᱚᱭ ᱛᱟᱵᱚᱱ᱾ ᱵᱟᱯᱨᱮ, ᱱᱚᱣᱟ ᱫᱚ ᱤᱧ ᱵᱟᱠᱷᱨᱟ ᱠᱟᱱᱟ᱾ ᱪᱷᱚᱨᱪᱷᱚᱨᱤ, ᱵᱟᱝᱟ, ᱤᱭᱟᱹ, ᱠᱚᱯᱷᱤ᱾ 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 ᱟᱨ ᱢᱮᱱᱟᱜ ᱛᱟᱵᱚᱣᱟ ᱢᱳᱢᱵᱟᱛᱤ᱾ ᱟᱨᱦᱚᱸ ᱢᱮᱱᱟᱜᱼᱟ ᱢᱳᱢᱵᱟᱛᱤ, ᱢᱳᱢᱵᱟᱛᱤ ᱢᱮᱱᱟᱜᱼᱟ ᱯᱩᱱ ᱯᱟᱠᱮᱴ᱾ ᱩᱱᱟᱹᱜ ᱰᱷᱮᱨ? ᱟᱨ ᱛᱟᱵᱚᱱ ᱢᱮᱱᱟᱜᱼᱟ ᱱᱚᱣᱟ ᱫᱚ ᱱᱟᱦᱟᱜ, ᱪᱮᱫ ᱠᱚ ᱢᱮᱛᱟᱜᱼᱟ ᱱᱚᱣᱟ ᱫᱚ? ᱪᱮᱫ ᱠᱚ ᱢᱮᱛᱟᱜᱼᱟ? ᱠᱟᱞᱟᱨ ᱪᱩᱴᱯᱩᱴ᱾ ᱪᱩᱴᱯᱩᱴ᱾ ᱫᱚ ᱵᱷᱟᱲᱵᱷᱚᱲ ᱵᱷᱟᱲᱵᱷᱚᱲ ᱥᱟᱰᱮᱭᱟ, ᱢᱤᱫ ᱫᱷᱟᱣ ᱟᱛᱟ ᱞᱮᱠᱷᱟᱱ ᱵᱷᱟᱲᱵᱷᱚᱲ ᱵᱷᱟᱲᱵᱷᱚᱲ, ᱠᱷᱟᱹᱡᱟᱹᱲᱤ ᱟᱛᱟ ᱞᱮᱠᱟ᱾ ᱱᱚᱣᱟ ᱠᱚᱫᱚ ᱡᱚᱛᱚ ᱢᱳᱢᱵᱟᱛᱤ ᱠᱟᱱᱟ᱾ ᱟᱨ ᱢᱟᱹᱨᱤᱪ ᱯᱷᱚᱴᱠᱟ᱾ ᱟᱫᱚ ᱵᱟᱹᱞᱤᱧ ᱠᱩᱥᱤᱭᱟᱫᱟ ᱪᱚᱠᱞᱮᱴ ᱯᱷᱚᱴᱠᱟ ᱫᱚ᱾ ᱟᱫᱚ ᱚᱲᱟᱜ ᱨᱮ ᱢᱮᱱᱟᱜᱼᱟ ᱱᱟᱦᱟᱜ ᱮᱞᱤᱯᱷᱮᱱᱴ ᱟᱨ ᱪᱮᱫ ᱠᱚ ᱢᱮᱛᱟᱜᱼᱟ, ᱵᱟᱦᱩᱵᱚᱞᱤ ᱵᱟᱡᱟᱨ ᱨᱮ ᱵᱟᱹᱞᱤᱧ ᱧᱟᱢ ᱞᱮᱜᱼᱟ, ᱟᱫᱚ ᱚᱱᱟᱛᱮ ᱱᱟᱦᱟᱜ ᱵᱟᱹᱞᱤᱧ ᱟᱹᱜᱩ ᱟᱠᱟᱫᱼᱟ᱾ ᱛᱟᱨᱯᱚᱨᱮ ᱚᱲᱟᱜ ᱨᱮ ᱱᱟᱦᱟᱜ ᱥᱴᱚᱠ ᱢᱮᱱᱟᱜ ᱜᱮᱭᱟ ᱵᱟᱨ ᱯᱟᱠᱮᱴ᱾ ᱡᱩᱫᱤ ᱱᱟᱦᱟᱜ ᱵᱟᱝ ᱧᱟᱢᱚᱜᱼᱟ, ᱛᱟᱦᱚᱞᱮ ᱱᱚᱣᱟ ᱴᱷᱩᱭᱟ ᱵᱟᱵᱟ᱾ ᱠᱩᱥᱤ ᱛᱚ? ᱱᱚᱜᱼᱚᱭ ᱛᱟᱨᱟᱱ ᱛᱟᱵᱚᱱ ᱱᱩᱱᱟᱹᱜ ᱰᱷᱮᱨ ᱦᱩᱭᱮᱱ ᱛᱟᱭᱟ᱾ ᱟᱨ ᱛᱟᱵᱚᱱ ᱱᱚᱛᱮ ᱨᱮ ᱵᱟᱹᱦᱩ ᱫᱚ ᱱᱟᱦᱟᱜ ᱪᱮᱫ ᱮ ᱜᱮᱫᱮᱜᱼᱟ, ᱚᱱᱟ ᱵᱚᱱ ᱧᱮᱞᱮᱭᱟ᱾ ᱢᱟᱲᱟᱝ ᱮ ᱦᱚᱭᱚᱭᱮᱜᱼᱟ᱾ ᱟᱞᱮ ᱥᱮᱫ ᱫᱚ ᱱᱟᱦᱟᱜ ᱱᱚᱣᱟ ᱫᱚ ᱪᱮᱫ ᱠᱚ ᱢᱮᱛᱟᱜᱼᱟ? ᱵᱟᱣᱞᱟ᱾ ᱵᱟᱣᱞᱟ᱾ ᱟᱯᱮ ᱪᱮᱫ ᱯᱮ ᱢᱮᱛᱟᱜᱼᱟ? ᱠᱚᱢᱮᱱᱴ ᱛᱟᱵᱚᱱ ᱯᱮ᱾ ᱜᱚᱴᱟ ᱜᱮᱠᱚ ᱞᱟᱹᱭᱟ ᱵᱟᱣᱞᱟ ᱜᱮ᱾ ᱦᱮᱸ? ᱜᱚᱴᱟ ᱜᱮ ᱵᱟᱣᱞᱟ ᱜᱮᱠᱚ ᱞᱟᱹᱭᱟ᱾ ᱜᱚᱴᱟ ᱜᱮ? ᱦᱮᱸ᱾ ᱱᱚᱜᱼᱚᱭ ᱛᱟᱨᱟᱱ ᱛᱟᱵᱚᱱ ᱧᱮᱞ ᱯᱮᱥᱮ, ᱟᱹᱲᱤᱥ ᱜᱮ ᱧᱮᱞᱚᱜ ᱠᱟᱱ ᱫᱚ᱾ ᱟᱹᱲᱤᱥ ᱜᱮ᱾ ᱱᱚᱣᱟ ᱨᱟᱱ ᱠᱟᱱᱟ ᱰᱟᱠ ᱨᱮᱱᱟᱜ ᱫᱚ᱾ ᱱᱚᱜᱼᱚᱭ ᱢᱟᱥᱮ, ᱪᱮᱫ ᱞᱮᱠᱟ ᱧᱮᱞᱚᱜ ᱠᱟᱱᱟ ᱵᱷᱟᱹᱭ? ᱛᱤᱱ ᱢᱟᱨᱟᱝ ᱮᱱᱟ? ᱱᱚᱜᱼᱚᱭ ᱢᱟᱥᱮ, ᱱᱚᱜᱼᱚᱭ ᱟᱨ ᱢᱟᱨᱟᱝ ᱩᱛᱟᱹᱨᱟᱜ ᱫᱚ ᱵᱷᱟᱹᱭ᱾ ᱢᱟᱥᱮ, ᱱᱚᱣᱟ ᱫᱚ ᱱᱟᱦᱟᱜ ᱜᱟᱯᱟ ᱠᱚ ᱡᱚᱢ ᱡᱚᱝᱟ ᱱᱟᱦᱟᱜ᱾ ᱟᱫᱚ ᱟᱵᱚ ᱢᱟ ᱯᱨᱳᱜᱨᱟᱢ ᱨᱮᱵᱚᱱ ᱛᱟᱦᱮᱱᱟ, ᱪᱮᱫ ᱦᱚᱸ ᱵᱟᱵᱚᱱ ᱫᱟᱲᱮᱭᱟᱜᱼᱟ᱾ ᱚᱱᱟ ᱠᱚ ᱟᱹᱲᱤᱥ ᱠᱚᱛᱮ ᱵᱟᱝ ᱪᱟᱞᱟᱜ ᱥᱟᱱᱟᱢᱟ ᱯᱨᱳᱜᱨᱟᱢ ᱠᱚ᱾ ᱛᱮ ᱪᱮᱫ ᱦᱚᱸ ᱯᱟᱨᱟᱵᱽ ᱯᱩᱱᱟᱹᱭ ᱪᱮᱫ ᱦᱚᱸ ᱵᱟᱢ ᱴᱷᱤᱠᱟᱹ ᱡᱚᱝᱟ ᱜᱟᱛᱮ᱾ ᱟᱫᱚ ᱟᱯᱮ ᱥᱟᱞᱟᱜ ᱧᱟᱯᱟᱢ ᱦᱩᱭᱩᱜ ᱠᱟᱱᱟ, ᱚᱱᱟᱜᱮ ᱨᱟᱹᱥᱠᱟᱹ ᱫᱚ᱾ ᱟᱫᱚ ᱛᱟᱵᱚᱱ ᱟᱞᱮ ᱢᱟ ᱱᱟᱦᱟᱜ ᱯᱨᱳᱜᱨᱟᱢ ᱨᱮᱞᱮ ᱪᱟᱞᱟᱜᱼᱟ ᱥᱮ, ᱟᱫᱚ ᱱᱚᱣᱟ ᱢᱟ ᱱᱟᱦᱟᱜ ᱵᱟᱹᱦᱩ ᱛᱟᱠᱚ ᱠᱚ ᱡᱚᱢ ᱡᱚᱝᱟ ᱱᱟᱦᱟᱜ ᱮᱠᱫᱚᱢ ᱟᱹᱰᱤ ᱞᱚᱵᱽ ᱜᱮ ᱵᱷᱟᱹᱭ᱾ ᱟᱫᱚ ᱡᱟᱦᱟᱸ ᱥᱮᱱ ᱠᱚ ᱱᱟᱦᱟᱜ ᱯᱨᱳᱜᱨᱟᱢ ᱞᱮ ᱪᱟᱞᱟᱜ ᱠᱟᱱᱟ, ᱟᱫᱚ ᱡᱟᱦᱟᱸᱭ ᱠᱚ ᱱᱟᱦᱟᱜ ᱯᱮ ᱛᱤᱠᱤ ᱵᱟᱲᱟᱭ ᱠᱷᱟᱱ ᱫᱚ ᱵᱟᱣᱞᱟ ᱠᱚ ᱚᱲᱟᱜ ᱠᱚᱨᱮ, ᱛᱚ ᱟᱹᱜᱩ ᱛᱚᱨᱟᱭ ᱛᱟᱵᱚᱱ ᱯᱮ, ᱦᱮᱸ ᱪᱮ? ᱡᱚᱢ ᱢᱤᱫᱟ ᱵᱚᱱ ᱵᱷᱟᱹᱭ, ᱥᱮᱨᱢᱟ ᱨᱮᱱᱟᱜ ᱢᱤᱫ ᱫᱷᱟᱣ ᱠᱚ ᱡᱚᱢ ᱧᱚᱜᱟ, ᱦᱮᱸ ᱪᱮ? ᱟᱫᱚ ᱛᱟᱵᱚᱱ ᱤᱧ ᱵᱟᱵᱟᱣᱟᱜ ᱢᱚᱱᱮ ᱵᱟᱭ ᱨᱟᱹᱥᱠᱟᱹ ᱞᱮᱱᱟ, ᱵᱟᱭ ᱠᱩᱥᱤ ᱞᱮᱱᱟ, ᱦᱮᱸ ᱪᱮ? ᱟᱫᱚ ᱟᱨᱚ ᱫᱚᱦᱲᱟ ᱫᱚᱠᱟᱱ ᱞᱤᱧ ᱪᱟᱞᱟᱣ ᱞᱮᱱᱟ, ᱪᱮᱫ ᱠᱚ ᱱᱟᱦᱟᱜ ᱞᱤᱧ ᱟᱹᱜᱩ ᱟᱠᱟᱜᱼᱟ᱾ ᱟᱨ ᱱᱤᱛᱚᱜ ᱵᱚᱱ ᱠᱩᱞᱤᱭᱮᱭᱟ ᱠᱩᱥᱤ ᱠᱟᱱᱟᱭ ᱥᱮ ᱵᱟᱝᱟ, ᱦᱮᱸ ᱪᱮ? ᱪᱮᱫ ᱠᱚᱞᱟᱝ ᱟᱹᱜᱩ ᱠᱮᱜᱼᱟ? ᱢᱟ ᱟᱫᱚ ᱱᱤᱛᱚᱜ ᱫᱚ ᱫᱮᱠᱷᱟᱣ ᱠᱚ ᱛᱟᱞᱟᱝ ᱢᱮ᱾ ᱠᱷᱤᱪᱲᱤ᱾ ᱟᱨ ᱱᱚᱣᱟ ᱫᱚ ᱱᱟᱦᱟᱜ ᱯᱮᱴᱤ, ᱱᱚᱣᱟ ᱚᱲᱟᱜ ᱞᱮᱠᱟᱭ ᱵᱮᱱᱟᱣᱟ ᱱᱟᱦᱟᱜ ᱚᱱᱟ ᱯᱮᱴᱤ ᱛᱮ ᱱᱟᱦᱟᱜ᱾ ᱛᱟᱨᱯᱚᱨᱮ ᱱᱚᱣᱟ ᱫᱚ ᱥᱴᱟᱨ ᱵᱟᱞᱟ᱾ ᱱᱚᱣᱟ ᱫᱚ ᱥᱴᱟᱨ ᱵᱟᱞᱟ ᱠᱷᱤᱪᱲᱤ, ᱯᱩᱨᱟᱹ ᱚᱱᱠᱟᱱᱟᱜ᱾ ᱚᱱᱠᱟᱱᱟᱜ ᱡᱷᱟᱹᱞᱟᱜ ᱯᱩᱨᱟᱹ ᱱᱚᱣᱟ ᱥᱴᱟᱨ ᱞᱮᱠᱟ ᱩᱰᱩᱠᱚᱜᱼᱟ, ᱯᱩᱨᱟᱹ ᱟᱹᱰᱤ ᱡᱷᱟᱹᱞᱟ᱾ ᱢᱚᱬᱮ ᱜᱚᱴᱟᱝ ᱢᱮᱱᱟᱜᱼᱟ᱾ 30 ᱴᱟᱠᱟ ᱛᱮ ᱯᱟᱲᱟᱣᱮᱱᱟ ᱢᱤᱫᱴᱟᱝ᱾ ᱛᱟᱨᱯᱚᱨᱮ ᱢᱟᱹᱨᱤᱪ ᱯᱷᱚᱴᱠᱟ᱾ ᱢᱟᱹᱨᱤᱪ ᱯᱷᱚᱴᱠᱟ ᱟᱨᱦᱚᱸ᱾ ᱛᱟᱨᱯᱚᱨᱮ ᱱᱚᱣᱟ ᱛᱟᱵᱚᱱ ᱫᱚ ᱥᱨᱤ ᱵᱤᱡᱚᱭ ᱨᱮᱰ, ᱱᱚᱣᱟ ᱫᱚ ᱰᱷᱟᱭᱚᱜᱼᱟ ᱮᱠᱫᱚᱢ ᱪᱚᱴ ᱨᱮ, ᱟᱨᱦᱚᱸ ᱨᱟᱠᱟᱵᱼᱟ ᱪᱚᱴ ᱨᱮ ᱰᱷᱟᱭᱚᱜᱼᱟ ᱮᱠᱫᱚᱢ᱾ ᱠᱟᱞᱟᱨ ᱥᱮᱞᱤᱵᱨᱮᱥᱚᱱ᱾ ᱵᱟᱯᱨᱮ, ᱱᱚᱣᱟ ᱫᱚ ᱫᱟᱜ ᱯᱷᱚᱴᱠᱟ, ᱱᱚᱣᱟ ᱫᱚ᱾ ᱱᱚᱣᱟ ᱫᱚ ᱫᱟᱜ ᱨᱮ ᱴᱷᱩᱜᱼᱟ᱾ ᱡᱚᱛᱚ ᱦᱚᱲ ᱛᱟᱞᱮ ᱵᱚᱢ ᱜᱮᱠᱚ ᱞᱟᱹᱭᱟ᱾ ᱛᱟᱞᱮ ᱵᱚᱢ ᱫᱚ ᱵᱟᱝ, ᱱᱚᱣᱟ ᱫᱚ ᱫᱟᱜ ᱵᱚᱢ, ᱯᱟᱱᱤ ᱵᱚᱢ᱾ ᱱᱚᱣᱟ ᱫᱚ ᱫᱷᱚᱨᱟᱣ ᱠᱟᱛᱮ ᱫᱟᱜ ᱨᱮᱢ ᱪᱟᱯᱟᱫ ᱞᱮᱠᱷᱟᱱ ᱟᱹᱰᱤ ᱡᱳᱨ ᱥᱟᱰᱮᱭᱟ᱾ ᱫᱟᱜ ᱨᱮᱦᱚᱸ ᱴᱷᱩᱜᱼᱟ ᱟᱨ ᱮᱢᱱᱤ ᱜᱷᱩᱴᱩ ᱨᱮᱦᱚᱸ ᱴᱷᱩᱜᱼᱟ᱾ ᱟᱨ ᱢᱮᱱᱟᱜ ᱛᱟᱵᱚᱱ ᱚᱱᱟ ᱨᱮᱜᱮ ᱱᱟᱦᱟᱜ, ᱢᱚᱱᱮ ᱛᱟᱭ ᱫᱚ ᱱᱚᱜᱼᱚ ᱱᱟ ᱨᱮᱜᱮ ᱱᱟᱦᱟᱜ ᱛᱟᱦᱮᱸ ᱠᱟᱱᱟ᱾ ᱵᱟᱦᱩᱵᱚᱞᱤ᱾ ᱱᱚᱣᱟ ᱢᱟᱱᱮ ᱚᱴᱮᱡ ᱢᱟᱱᱮ ᱚᱪᱚᱜ ᱢᱮ᱾ ᱵᱟᱦᱩᱵᱚᱞᱤ ᱵᱟᱨ ᱯᱟᱠᱮᱴ᱾ ᱱᱚᱜᱼᱚᱭ ᱢᱤᱫᱴᱟᱝ᱾ ᱵᱟᱨᱭᱟ᱾ ᱟᱨ ᱱᱚᱣᱟ ᱫᱚᱭ ᱦᱟᱛᱟᱣ ᱠᱮᱜᱼᱟ 150 ᱠᱟᱛᱮ᱾ ᱴᱳᱴᱟᱞ ᱡᱷᱚᱛᱚ ᱨᱮ ᱡᱟᱹᱥᱛᱤ ᱫᱚ ᱵᱟᱹᱞᱤᱧ ᱵᱤᱞ ᱠᱟᱜᱼᱟ, 500 ᱴᱟᱠᱟ ᱞᱤᱧ ᱵᱤᱞ ᱠᱮᱜᱼᱟ᱾ ᱴᱷᱤᱠ ᱜᱮᱭᱟ, ᱱᱤᱛᱚᱜ ᱮᱢ ᱠᱩᱥᱤ ᱠᱟᱱᱟ ᱛᱚ ᱵᱟᱝ? ᱦᱮᱸ᱾ ᱛᱚ ᱠᱩᱥᱤ? ᱦᱮᱸ᱾ ᱟᱨ ᱛᱟᱵᱚᱱ ᱦᱟᱸᱜ ᱱᱤᱛᱚᱜ ᱫᱚ ᱧᱩᱛ ᱤᱫᱤ ᱜᱚᱫ ᱮᱱᱟ, ᱟᱨ ᱟᱹᱣᱨᱤ ᱱᱟᱦᱟᱜ ᱤᱧ ᱩᱰᱩᱠᱚᱜ ᱛᱟᱵᱚᱣᱟ᱾ ᱟᱨ ᱵᱮᱯᱟᱨ ᱫᱚ ᱱᱚᱝᱠᱟᱱᱟ ᱱᱟᱦᱟᱜ, ᱯᱚᱱᱰᱤᱛ ᱵᱟᱹᱵᱩ ᱫᱚ ᱱᱟᱦᱟᱜ ᱠᱟᱨ ᱮ ᱟᱹᱜᱩᱭᱮᱜᱼᱟ, ᱟᱨ ᱠᱟᱨ ᱛᱮ ᱱᱟᱦᱟᱜ ᱮ ᱦᱤᱡᱩᱜ ᱠᱟᱱᱟ᱾ ᱟᱫᱚ ᱟᱡ ᱫᱚ ᱱᱟᱦᱟᱜ ᱠᱮᱢᱯ ᱮ ᱪᱟᱞᱟᱜᱼᱟ, ᱟᱨ ᱤᱧ ᱫᱚ ᱛᱟᱵᱚᱱ ᱛᱮᱦᱮᱧ ᱫᱚ ᱱᱟᱦᱟᱜ ᱠᱮᱢᱯ ᱵᱟᱹᱧ ᱪᱟᱞᱟᱜᱼᱟ᱾ ᱛᱮᱦᱮᱧ ᱫᱚ ᱱᱟᱦᱟᱜ ᱫᱟᱱᱫᱩ ᱵᱟᱹᱵᱩ ᱛᱟᱠᱚ ᱚᱲᱟᱜ ᱱᱟᱦᱟᱜ ᱞᱮ ᱪᱟᱞᱟᱜᱼᱟ, ᱡᱚᱛᱚ ᱦᱚᱲ ᱢᱤᱭᱩᱡᱤᱥᱤᱭᱟᱱ ᱚᱸᱰᱮ ᱜᱮ ᱱᱟᱦᱟᱜ ᱞᱮ ᱛᱟᱦᱮᱸ ᱦᱟᱛᱟᱲᱚᱜᱼᱟ, ᱦᱤᱡᱩᱜ ᱟᱠᱚ, ᱛᱟᱨᱯᱚᱨᱮ ᱚᱸᱰᱮ ᱱᱟᱦᱟᱜ ᱞᱮ ᱫᱮᱡᱚᱜᱼᱟ, ᱦᱮᱸ ᱪᱮ᱾ ᱟᱨ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱱᱟᱦᱟᱜ ᱤᱧ ᱫᱮᱠᱷᱟᱣ ᱯᱮ ᱛᱟᱵᱚᱱᱟ ᱚᱱᱟ ᱞᱟᱭᱤᱴ ᱪᱮᱫ ᱞᱮᱠᱟ ᱡᱩᱞᱩᱜ ᱠᱟᱱᱟ, ᱦᱮᱸ ᱪᱮ᱾ ᱱᱟᱦᱟᱜ ᱱᱚᱣᱟ ᱫᱚ ᱪᱟᱨᱡᱟᱨ ᱞᱮᱠᱟ ᱢᱮᱱᱟᱜᱼᱟ, ᱱᱚᱰᱮ ᱞᱟᱜᱟᱣ ᱦᱩᱭᱩᱜᱼᱟ᱾ ᱞᱟᱜᱟᱣ ᱢᱮ᱾ ᱟᱫᱚ ᱱᱟᱦᱟᱜ ᱞᱤᱧ ᱧᱩᱛ ᱟᱠᱟᱫᱼᱟ, ᱦᱮᱸ ᱪᱮ, ᱵᱟᱝᱠᱷᱟᱱ ᱵᱟᱯᱮ ᱧᱮᱞ ᱴᱷᱤᱠᱟᱹᱭᱟ ᱱᱟᱦᱟᱜ ᱪᱮᱫ᱾ ᱨᱮᱰᱤ, ᱚᱣᱟᱱ, ᱴᱩ, ᱛᱷᱨᱤ᱾ ᱦᱮᱸ᱾ ᱟᱨ ᱛᱟᱵᱚᱱ ᱱᱟᱦᱟᱜ ᱱᱤᱛᱚᱜ ᱫᱚ ᱱᱚᱜᱼᱚ ᱱᱟ ᱵᱚᱱ ᱴᱮᱥᱴᱤᱝᱟ, ᱱᱚᱣᱟ ᱯᱟᱹᱨᱤ ᱪᱮᱫ ᱞᱮᱠᱟ ᱡᱩᱞᱩᱜ ᱠᱟᱱᱟ᱾ ᱱᱚᱸᱰᱮ ᱱᱟᱦᱟᱜ ᱞᱤᱧ ᱫᱚᱦᱚ ᱠᱟᱜᱼᱟ, ᱟᱫᱚ ᱤᱧ ᱵᱟᱵᱟ ᱱᱟᱦᱟᱜ ᱮ ᱡᱩᱞ ᱵᱤᱰᱟᱹᱣ ᱛᱟᱵᱚᱣᱟ᱾ ᱟᱫᱚ ᱤᱧ ᱱᱚᱛᱮ ᱠᱷᱚᱱᱟᱜ ᱱᱟᱦᱟᱜ ᱞᱟᱭᱤᱴ ᱱᱟᱦᱟᱜ ᱤᱧ ᱤᱬᱤᱡᱟ, ᱦᱮᱸ ᱪᱮ? ᱢᱟ ᱵᱟ, ᱡᱩᱞ, ᱚᱣᱟᱱ, ᱴᱩ, ᱛᱷᱨᱤ᱾ ᱜᱮ ᱵᱷᱟᱹᱭ, ᱵᱷᱮᱨᱟᱭᱴᱤ ᱵᱷᱮᱨᱟᱭᱴᱤ ᱧᱮᱞᱚᱜ ᱠᱟᱱᱟ ᱱᱚᱰᱮ᱾ ᱛᱤᱱᱟᱹᱜ ᱨᱚᱠᱚᱢ ᱡᱩᱞᱩᱜ ᱠᱟᱱᱟ? ᱥᱚᱵᱩᱡ, ᱞᱤᱞ, ᱟᱨᱟᱜ, ᱵᱮᱜᱽᱱᱤ, ᱟᱹᱰᱤ ᱨᱚᱠᱚᱢ ᱡᱩᱞᱩᱜ ᱠᱟᱱᱟ, ᱠᱤᱱᱛᱩ ᱢᱳᱵᱟᱭᱤᱞ ᱨᱮᱫᱚ ᱵᱟᱭ ᱧᱮᱞ ᱴᱷᱤᱠᱟᱹᱜ ᱠᱟᱱᱟ᱾ ᱛᱚ ᱫᱚᱥᱟᱨ ᱢᱟᱦᱟ ᱨᱮ ᱥᱟᱱᱟᱢ ᱠᱚ ᱫᱚᱦᱲᱟ ᱛᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱢᱟᱱᱮ ᱱᱟᱦᱟᱜ ᱛᱮᱦᱮᱧ ᱫᱚ ᱦᱩᱭᱩᱜ ᱠᱟᱱᱟ 18 ᱚᱠᱴᱳᱵᱚᱨ 2025, ᱟᱨ ᱟᱞᱮ ᱱᱟᱦᱟᱜ ᱛᱤᱞᱠᱟᱹ ᱵᱟᱵᱟ ᱨᱮᱱᱟᱜ ᱵᱚᱥ ᱱᱟᱦᱟᱜ ᱱᱚᱛᱮ ᱨᱮ ᱛᱤᱸᱜᱩ ᱟᱠᱟᱱᱟ, ᱟᱨ ᱱᱤᱛᱚᱜ ᱱᱟᱦᱟᱜ ᱟᱞᱮ ᱱᱚᱣᱟ ᱡᱷᱟᱲᱠᱷᱚᱸᱰ ᱞᱮ ᱵᱚᱞᱚ ᱟᱠᱟᱱᱟ᱾ ᱟᱨ ᱛᱟᱵᱚᱱ ᱱᱟᱦᱟᱜ ᱛᱮᱦᱮᱧ ᱱᱟᱦᱟᱜ ᱡᱟᱦᱟᱸ ᱞᱮ ᱪᱟᱞᱟᱜ ᱠᱟᱱ ᱫᱚ, ᱛᱮᱦᱮᱧᱟᱜ ᱯᱨᱳᱜᱨᱟᱢ ᱫᱚ ᱱᱟᱦᱟᱜ ᱡᱟᱦᱟᱸ ᱡᱟᱹᱯᱩᱫ ᱛᱮ ᱠᱮᱱᱥᱮᱞ ᱞᱮᱱ ᱫᱚ, ᱠᱚᱢᱚᱞᱯᱩᱨ ᱨᱟᱝᱜᱟᱢᱟᱴᱤᱭᱟ, ᱚᱸᱰᱮ ᱱᱟᱦᱟᱜ ᱞᱮ ᱯᱨᱳᱜᱨᱟᱢᱟ, ᱦᱮᱸ ᱪᱮ᱾ ᱛᱚ ᱢᱟᱲᱟᱝ ᱛᱮ ᱡᱟᱦᱟᱸ ᱛᱤᱱᱟᱹᱜ ᱡᱟᱹᱯᱩᱫ ᱠᱷᱟᱹᱛᱤᱨ ᱱᱟᱦᱟᱜ ᱵᱟᱯᱮ ᱦᱮᱡ ᱫᱟᱲᱮ ᱠᱟᱣᱟ, ᱛᱚ ᱛᱮᱦᱮᱧ ᱫᱚ ᱱᱟᱦᱟᱜ ᱵᱟᱭ ᱡᱟᱹᱯᱩᱫᱟ, ᱡᱟᱦᱟᱸ ᱞᱮᱠᱟ ᱧᱮᱞᱚᱜ ᱠᱟᱱᱟ ᱣᱮᱫᱟᱨ ᱠᱚ᱾ ᱟᱫᱚ ᱮᱠᱫᱚᱢ ᱡᱷᱚᱛᱚ ᱡᱷᱟᱱᱟᱭ ᱯᱚᱴᱟᱭ ᱦᱤᱡᱩᱜ ᱛᱟᱵᱚᱱ ᱯᱮ ᱟᱨ ᱯᱩᱨᱟᱹ ᱵᱚᱱ ᱪᱚᱢᱠᱟᱣᱟ᱾ ᱱᱚᱣᱟ ᱡᱟᱭᱜᱟ ᱛᱟᱵᱚᱱ ᱫᱚ ᱦᱩᱭᱩᱜ ᱠᱟᱱᱟ ᱜᱷᱟᱴᱥᱤᱞᱟᱹ ᱯᱷᱩᱞᱰᱩᱝᱨᱤ, ᱦᱮᱸ ᱪᱮ᱾ ᱟᱨ ᱱᱚᱰᱮ ᱱᱟᱦᱟᱜ ᱱᱟᱥᱮᱱᱟᱜ ᱞᱮ ᱛᱤᱸᱜᱩ ᱧᱚᱜ ᱟᱠᱟᱜᱼᱟ᱾ ᱟᱫᱚ ᱟᱯᱮ ᱱᱟᱦᱟᱜ ᱤᱧ ᱞᱟᱹᱭ ᱟᱯᱮ ᱠᱟᱱ ᱛᱟᱵᱚᱱᱟ ᱡᱮ ᱟᱞᱮ ᱯᱷᱟᱭᱱᱟᱞ ᱞᱮ ᱩᱰᱩᱠ ᱟᱠᱟᱱᱟ ᱟᱨ ᱱᱤᱛᱚᱜ ᱫᱚ ᱴᱳᱴᱟᱞ ᱱᱚᱴᱤ ᱠᱚᱨᱟᱣ ᱠᱟᱛᱮ ᱱᱟᱦᱟᱜ ᱞᱮ ᱦᱤᱡᱩᱜᱼᱟ ᱯᱩᱨᱟᱹ ᱡᱟᱢᱠᱟᱣ ᱠᱟᱛᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾